ᱵᱚᱱᱫᱩᱠ ᱠᱷᱚᱡ ᱛᱩᱫ ᱞᱮᱱᱠᱷᱟᱱ ᱵᱟᱝ ᱛᱤᱸᱜᱩᱱᱟ ᱜᱩᱞᱤ, ᱵᱚᱱᱫᱩᱠ ᱠᱷᱚᱡ ᱛᱩᱫ ᱞᱮᱱᱠᱷᱟᱱ ᱵᱟᱝ ᱛᱤᱸᱜᱩᱱᱟ ᱜᱩᱞᱤ, ᱟᱨ ᱵᱟᱦᱟ ᱯᱚᱨᱚᱵᱽ ᱵᱟᱹᱜᱤᱭᱟᱛᱮ ᱦᱚᱲ ᱠᱚ ᱢᱟᱱᱟᱣᱮᱫ ᱦᱳᱞᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱧᱮᱞ ᱯᱮ ᱯᱷᱤᱴ ᱟᱨ ᱯᱷᱟᱭᱤᱱ ᱜᱮ ᱦᱤᱱᱟᱹᱧᱟ᱾ ᱳᱠᱮ᱾ ᱛᱚ ᱪᱚᱞᱚ, ᱛᱮᱦᱮᱧ ᱫᱚ ᱠᱤᱪᱷᱩ ᱥᱟᱱᱛᱟᱲ ᱠᱚ ᱱᱤᱭᱮ ᱠᱷᱮᱞᱟᱧ ᱩᱫᱩᱜᱟ, ᱡᱟᱦᱟᱸᱭ ᱠᱚᱫᱚ ᱦᱚᱲᱟᱜ ᱵᱟᱦᱟ ᱯᱚᱨᱚᱵᱽ ᱵᱟᱹᱜᱤᱭᱟᱛᱮ ᱫᱤᱠᱩᱣᱟᱜ ᱦᱳᱞᱤ ᱯᱚᱨᱚᱵᱽ ᱠᱚ ᱢᱟᱱᱟᱣ ᱮᱫᱟ᱾ ᱵᱚᱞᱮᱱ ᱠᱤ? ᱠᱤᱪᱷᱩ ᱠᱤᱪᱷᱩ ᱴᱷᱟᱨᱠᱤ ᱜᱤᱫᱽᱨᱟᱹ ᱢᱟ ᱨᱤᱞᱥ ᱢᱟᱠᱚ ᱡᱩᱛᱮᱫ ᱛᱟᱦᱮᱱ ᱜᱮ ᱦᱳᱞᱤ ᱨᱮᱭᱟᱜ, ᱱᱤᱛᱚᱜ ᱢᱟ ᱟᱨᱚ ᱮᱞᱵᱟᱢ ᱠᱚ ᱛᱩᱫ ᱮᱫ ᱦᱳᱞᱤ ᱨᱮᱭᱟᱜ᱾ ᱦᱳᱣᱟᱴ? ᱭᱮᱥ, ᱮᱠᱫᱚᱢ ᱴᱷᱤᱠ ᱯᱮ ᱟᱸᱡᱚᱢ ᱮᱫᱟ᱾ ᱪᱷᱤ, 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 ᱪᱷᱤ᱾ ᱛᱚ ᱪᱚᱞᱚ, ᱛᱮᱦᱮᱧ ᱫᱚ ᱱᱚᱝᱠᱟᱱ ᱰᱷᱮᱢᱚᱱ ᱥᱟᱱᱛᱟᱲᱤ ᱱᱤᱭᱮ ᱜᱮᱵᱚᱱ ᱠᱷᱮᱞᱟ᱾ আসো খেলবো, খেলা হবে, খেলা হবে। ᱟᱨ ᱦᱮᱸ, ᱤᱧᱟᱹᱜ ᱪᱮᱱᱮᱞ ᱡᱩᱫᱤ ᱯᱮ ᱱᱟᱣᱟ ᱠᱟᱱᱟ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱵᱚᱱ ᱥᱩᱨᱩ ᱞᱮᱜᱮ᱾ ᱮᱠᱥᱚᱱ! ᱥᱟᱱᱛᱟᱲ ᱠᱚ ᱨᱮᱭᱟᱜ ᱰᱮᱵᱷᱞᱚᱯᱢᱮᱱᱴ ᱵᱟᱝ ᱦᱩᱭᱩᱜ ᱠᱟᱱᱟ, ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱟᱵᱚ ᱥᱟᱱᱛᱟᱲ ᱜᱮ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ কি যাতা বলছেন আপনি? ᱟᱵᱚᱣᱟᱜ ᱫᱚ ᱡᱚᱛᱚ ᱨᱮᱜᱮ ᱴᱷᱤᱠ ᱵᱟᱹᱱᱩᱜᱼᱟ, ᱵᱟᱝ ᱫᱚ ᱵᱟᱦᱟ ᱯᱚᱨᱚᱵᱽ, ᱵᱟᱝ ᱫᱚ ᱥᱚᱦᱨᱟᱭ᱾ ᱵᱚᱞᱮᱱ ᱠᱤ? ᱚᱠᱚᱭ ᱠᱚᱫᱚ ᱠᱟᱞᱤ ᱪᱟᱸᱫᱳ ᱵᱚᱱ ᱥᱚᱦᱨᱟᱭᱚᱜ ᱠᱟᱱᱟ ᱟᱨ ᱚᱠᱚᱭ ᱠᱚᱫᱚ ᱯᱩᱥ ᱵᱚᱸᱜᱟ᱾ ᱛᱚ ᱱᱚᱝᱠᱟ ᱠᱟᱛᱮ ᱫᱚ ᱰᱮᱵᱷᱞᱚᱯᱢᱮᱱᱴ ᱫᱚ ᱪᱮᱫ ᱞᱮᱠᱟ ᱠᱟᱛᱮ ᱦᱩᱭᱩᱜᱼᱟ? ᱛᱟᱣ ᱥᱚᱛᱛᱚ᱾ ᱟᱨ ᱟᱵᱚ ᱫᱚᱵᱚᱱ ᱢᱮᱱ ᱮᱫᱟ ᱡᱮ ᱡᱚᱛᱚ ᱦᱚᱲᱟᱜ ᱯᱚᱨᱚᱵᱽ ᱨᱮ ᱥᱚᱨᱠᱟᱨ ᱪᱷᱩᱴᱤ ᱮᱢᱚᱜ ᱠᱟᱱᱟ, ᱠᱤᱱᱛᱩ ᱥᱟᱱᱛᱟᱲᱟᱜ ᱯᱚᱨᱚᱵᱽ ᱨᱮᱫᱚ ᱪᱷᱩᱴᱤ ᱵᱟᱭ ᱮᱢᱚᱜ ᱠᱟᱱᱟ᱾ ᱪᱤᱠᱟᱛᱮ ᱮᱢᱚᱜᱼᱟ, ᱟᱯᱮ ᱜᱮ ᱢᱮᱱ ᱯᱮ? ᱵᱚᱪᱷᱚᱨ ᱨᱮ ᱟᱵᱚ ᱵᱟᱨ ᱫᱷᱟᱣ ᱵᱚᱱ ᱥᱚᱦᱨᱟᱭᱚᱜ ᱠᱟᱱᱟ, ᱚᱠᱚᱭ ᱠᱚᱫᱚ ᱠᱟᱞᱤ ᱪᱟᱸᱫᱳ, ᱚᱠᱚᱭ ᱠᱚᱫᱚ ᱯᱩᱥ ᱵᱚᱸᱜᱟ᱾ ᱛᱟ ᱱᱚᱝᱠᱟ ᱠᱟᱛᱮ ᱥᱚᱨᱠᱟᱨ ᱫᱚ ᱵᱟᱨ ᱪᱷᱚᱴ ᱫᱚ ᱪᱮᱫ ᱞᱮᱠᱟ ᱠᱟᱛᱮ ᱪᱷᱩᱴᱤ ᱮᱢᱚᱜᱼᱟ ᱥᱚᱦᱨᱟᱭ ᱨᱮᱭᱟᱜ? কথাটা ঠিকই বলেছেন। ᱛᱚ ᱡᱟᱭᱦᱳᱠ, ᱯᱚᱞᱤᱴᱤᱠ ᱵᱟᱝ ᱥᱩᱨᱩ ᱠᱟᱛᱮ ᱯᱚᱭᱮᱱᱴ ᱨᱤᱧ ᱦᱮᱡ ᱞᱮᱱ ᱜᱮ᱾ ᱳᱠᱮ᱾ ᱥᱟᱱᱛᱟᱞᱤ ᱵᱷᱤᱰᱤᱭᱳ ᱠᱨᱤᱭᱮᱴᱟᱨ ᱵᱟᱞᱟ ᱜᱮ ᱡᱚᱠᱷᱚᱱ ᱥᱟᱱᱛᱟᱲᱤ ᱫᱷᱚᱨᱚᱢ ᱵᱟᱝ ᱠᱚ ᱢᱟᱱᱟᱣ ᱮᱫᱟ, ᱛᱟᱦᱞᱮ ᱱᱩᱠᱩ ᱪᱷᱟᱯᱨᱤ ᱠᱚᱲᱟ ᱠᱩᱲᱤ ᱫᱚ ᱪᱮᱫ ᱠᱚ ᱢᱟᱱᱟᱣᱟ? ᱩᱱᱠᱩ ᱢᱟᱠᱚ ᱵᱮᱱᱟᱣ ᱜᱮ ᱤᱱᱥᱴᱟᱜᱨᱟᱢ ᱨᱮ ᱦᱳᱞᱤ ᱨᱮᱭᱟᱜ ᱨᱤᱞᱥ᱾ ᱧᱮᱞ ᱠᱚᱯᱮ ᱪᱮᱫ ᱞᱮᱠᱟ ᱠᱚ ᱮᱱᱮᱡ ᱠᱟᱱᱟ ᱦᱳᱞᱤ, ᱢᱚᱱᱮ ᱦᱩᱭᱩᱜ ᱠᱟᱱᱟ ᱱᱩᱠᱩ ᱫᱚᱠᱚ ᱫᱤᱠᱩ ᱠᱟᱱᱟ, ᱫᱤᱠᱩ ᱯᱷᱮᱞ ᱠᱚ ᱮᱱᱮᱡ ᱠᱟᱱᱟ᱾ ঠিক বলেছিস। ᱟᱹᱰᱤ ᱢᱚᱱᱮᱨᱮ ᱨᱟᱹᱥᱠᱟᱹ ᱵᱷᱤᱡᱟᱹᱣ ᱟᱠᱟᱫ ᱠᱚ ᱦᱳᱞᱤ ᱠᱷᱮᱞ ᱨᱮᱭᱟᱜ᱾ ᱵᱟᱦᱟ ᱯᱚᱨᱚᱵᱽ ᱚᱱᱠᱟ ᱯᱮ ᱢᱟᱱᱟᱣᱟ, ᱛᱚᱵᱮ ᱛᱚ ᱰᱮᱵᱷᱞᱚᱯᱢᱮᱱᱴ ᱫᱚ ᱦᱩᱭᱩᱜ ᱛᱟᱵᱚᱱᱟ᱾ কথা সত্য। ᱦᱚᱲᱟᱜ ᱫᱚ ᱦᱩᱭᱩᱜ ᱠᱟᱱᱟ ᱵᱟᱦᱟ ᱯᱚᱨᱚᱵᱽ, ᱵᱟᱦᱟ ᱫᱟᱜ ᱫᱩᱞ᱾ ᱠᱤᱱᱛᱩ ᱵᱟᱝ, ᱟᱵᱚ ᱫᱚ ᱚᱱᱟ ᱵᱟᱝ ᱠᱚᱨᱟᱣ ᱠᱟᱛᱮ ᱫᱤᱠᱩ ᱞᱮᱠᱟ ᱫᱤᱠᱩᱣᱟᱜ ᱯᱚᱨᱚᱵᱽ ᱨᱮ ᱦᱳᱞᱤ ᱵᱚᱱ ᱚᱡᱚᱜ ᱮᱫᱟ ᱟᱨ ᱵᱚᱱ ᱠᱷᱮᱞᱳᱜ ᱠᱟᱱᱟ, ᱚᱱᱟ ᱦᱚᱸ ᱰᱤᱡᱮ ᱟᱹᱜᱩ ᱟᱛᱮ᱾ লজ্জা লাগা দরকার। ᱚᱱᱟ ᱫᱚ ᱵᱟᱦᱟ ᱯᱚᱨᱚᱵᱽ ᱨᱮ ᱰᱤᱡᱮᱢ ᱟᱹᱜᱩᱭᱟ, ᱮᱱᱮᱡ ᱟᱢ, ᱛᱚᱵᱮ ᱠᱷᱟᱡ ᱢᱟᱱᱟᱜᱼᱟ᱾ ᱠᱤᱱᱛᱩ ᱵᱟᱝ, ᱟᱢ ᱫᱚ ᱦᱚᱲ ᱠᱟᱱᱟᱢ ᱟᱨ ᱟᱢ ᱫᱚ ᱫᱤᱠᱩᱣᱟᱜ ᱯᱚᱨᱚᱵᱽ ᱨᱮ ᱰᱤᱡᱮᱢ ᱟᱹᱜᱩᱭᱮᱫᱟ ᱟᱨ ᱦᱳᱞᱤ ᱦᱚᱸᱢ ᱠᱷᱮᱞᱳᱜ ᱠᱟᱱᱟ᱾ ᱛᱚ ᱚᱠᱟᱨᱮ ᱰᱮᱵᱷᱞᱚᱯᱢᱮᱱᱴ ᱫᱚ ᱦᱩᱭᱩᱜᱼᱟ? ᱛᱟᱣ ᱥᱚᱛᱛᱚ᱾ ᱨᱤᱞᱥ ᱫᱚ ᱱᱟᱦᱚᱭ ᱵᱟᱹᱜᱤᱭᱟ᱾ ᱱᱩᱠᱩ ᱵᱷᱤᱰᱤᱭᱳ ᱠᱨᱤᱭᱮᱴᱟᱨ ᱵᱟᱞᱟ, ᱩᱱᱠᱩ ᱫᱚᱠᱚ ᱪᱤᱠᱟᱹᱣ ᱠᱟᱱᱟ? ᱩᱱᱠᱩ ᱦᱚᱸᱧ ᱧᱮᱞᱮᱫ ᱠᱚ ᱦᱳᱞᱤ ᱠᱚ ᱠᱷᱮᱞ ᱠᱟᱱ᱾ বলেন কি? ᱵᱷᱤᱰᱤᱭᱳ ᱠᱨᱤᱭᱮᱴᱟᱨᱟᱜ ᱠᱟᱹᱢᱤ ᱫᱚ ᱦᱩᱭᱩᱜ ᱠᱟᱱᱟ ᱯᱟᱵᱽᱞᱤᱠ ᱠᱮ ᱟᱠᱚᱣᱟᱜ ᱫᱷᱚᱨᱚᱢ ᱪᱤᱱᱦᱟᱹᱣ, ᱠᱤᱱᱛᱩ ᱵᱟᱝ, ᱱᱩᱠᱩ ᱫᱚ ᱚᱱᱟ ᱵᱟᱝ ᱠᱟᱛᱮ ᱦᱳᱞᱤ ᱠᱷᱮᱞ ᱠᱚ ᱫᱷᱩᱨᱟᱹᱣ ᱠᱟᱱ, ᱚᱱᱟ ᱦᱚᱸ ᱫᱤᱠᱩᱣᱟᱜ ᱥᱴᱟᱭᱤᱞ ᱛᱮ᱾ ᱟᱨ ᱵᱷᱟᱭ, ᱟᱨ ᱪᱮᱫ ᱮᱢ ᱢᱮᱱᱟ, ᱱᱩᱠᱩ ᱫᱚ ᱡᱟᱦᱮᱨ ᱛᱷᱟᱱ ᱨᱮ ᱵᱚᱸᱜᱟ ᱵᱩᱨᱩ ᱟᱛᱮ ᱦᱳᱞᱤ ᱠᱚ ᱠᱷᱮᱞ ᱠᱟᱱᱟ᱾ ᱱᱚᱝᱠᱟ ᱡᱚᱦᱟᱨ ᱨᱮ ᱦᱳᱞᱤ ᱠᱚ ᱞᱟᱜᱟᱣ ᱠᱟᱫᱟ ᱟᱨ ᱡᱟᱦᱮᱨ ᱛᱷᱟᱱ ᱨᱮᱠᱚ ᱵᱚᱸᱜᱟ ᱵᱩᱨᱩᱭᱮᱫᱟ᱾ ᱦᱳᱞᱤ ᱯᱮ ᱠᱷᱮᱞᱳᱜ ᱠᱟᱱᱟ ᱯᱮ, ᱵᱷᱟᱹᱞᱤᱜ ᱠᱟᱱᱟ ᱯᱮ, ᱦᱳᱞᱤ ᱥᱟᱢᱟᱝ ᱨᱮᱯᱮ ᱞᱟᱜᱟᱣ ᱟᱨ ᱦᱳᱞᱤ ᱛᱟᱭᱚᱢ ᱨᱮᱯᱮ ᱞᱟᱜᱟᱣ, ᱚᱠᱚᱭ ᱜᱮ ᱵᱟᱭ ᱧᱮᱞ ᱯᱮᱭᱟ᱾ ᱠᱤᱱᱛᱩ ᱡᱟᱦᱮᱨ ᱛᱷᱟᱱ ᱨᱮᱫᱚ ᱚᱠᱚᱭ ᱯᱩᱡᱟᱹᱭᱟ ᱵᱷᱟᱭ ᱦᱳᱞᱤ? জানি না। ᱟᱢᱟᱜ ᱢᱟᱛᱷᱟ ᱯᱟᱛᱟ ᱴᱷᱤᱠ ᱦᱮᱱᱟᱜ ᱥᱮ ᱵᱟᱹᱱᱩᱜᱼᱟ? বলতে পারবো না। ᱡᱟᱦᱟᱸᱭ ᱱᱚᱣᱟ ᱥᱠᱨᱤᱯᱴ ᱮ ᱚᱞ ᱠᱟᱫᱟ ᱵᱟᱝ, ᱩᱱᱤᱭᱟᱜ ᱵᱩᱫᱽᱫᱷᱤ ᱫᱚ ᱱᱤᱥᱪᱚᱭ ᱰᱮᱠᱮ ᱨᱮ ᱦᱮᱱᱟᱜ ᱛᱟᱭᱟ᱾ ᱵᱟᱝ ᱫᱚ ᱚᱱᱟ ᱰᱮᱠᱮ ᱠᱷᱚᱡ ᱦᱚᱸ ᱤᱡ ᱛᱩᱫ ᱟᱠᱟᱫ, ᱵᱟᱝ ᱫᱚ ᱪᱤᱠᱟᱹᱣ ᱟᱠᱟᱫ᱾ ᱟᱠᱟ ᱵᱩᱡᱷᱟᱹᱣ ᱚᱞ ᱠᱟᱫᱟ ᱱᱚᱣᱟ ᱥᱠᱨᱤᱯᱴ? ᱡᱟᱦᱮᱨ ᱛᱷᱟᱱ ᱨᱮ ᱯᱩᱡᱟᱹᱭᱮᱫᱟ ᱦᱳᱞᱤ ᱞᱟᱹᱜᱤᱫ᱾ ᱚᱱᱟ ᱫᱚ ᱵᱟᱦᱟ ᱯᱚᱨᱚᱵᱽ ᱨᱮᱠᱚ ᱵᱟᱦᱟ ᱨᱮᱭᱟᱜ ᱠᱚ ᱯᱩᱡᱟᱹᱭᱟ, ᱟᱨ ᱟᱢ ᱫᱚ ᱦᱳᱞᱤ ᱨᱮᱭᱟᱜ ᱮᱢ ᱯᱩᱡᱟᱹᱭᱮᱫᱟ᱾ ᱪᱷᱤ᱾ কি মানুষ রে বাবা, ছি। ᱡᱟᱦᱮᱨ ᱛᱷᱟᱱ ᱨᱮ ᱦᱳᱞᱤ ᱨᱮᱭᱟᱜ ᱯᱩᱡᱟᱹ ᱯᱮ ᱩᱫᱩᱜ ᱮᱫᱟ, ᱛᱚ ᱪᱮᱫ ᱠᱚ ᱪᱮᱫᱟ ᱱᱮᱛᱟᱨ ᱨᱮᱱ ᱜᱤᱫᱽᱨᱟᱹ ᱫᱚ? ᱱᱚᱣᱟ ᱡᱩᱫᱤ ᱡᱟᱦᱟᱸᱭ ᱠᱟᱹᱴᱤᱡ ᱜᱤᱫᱽᱨᱟᱹ ᱧᱮᱞᱟ, ᱩᱱᱤ ᱫᱚ ᱪᱮᱫ ᱮ ᱪᱮᱫᱟ? ᱩᱱᱤ ᱫᱚ ᱱᱤᱥᱪᱚᱭ ᱱᱚᱣᱟ ᱜᱮ ᱢᱚᱱᱮᱭᱟ ᱡᱮ ᱡᱟᱦᱮᱨ ᱛᱷᱟᱱ ᱨᱮ ᱯᱩᱡᱟᱹ ᱟᱛᱮ ᱦᱳᱞᱤ ᱠᱷᱮᱞ ᱦᱩᱭᱩᱜ ᱛᱟᱦᱮᱱᱟ᱾ ᱢᱮᱱᱠᱷᱟᱱ ᱩᱱᱤ ᱫᱚ ᱪᱮᱫ ᱮ ᱪᱮᱫᱟ ᱱᱚᱣᱟ ᱵᱷᱤᱰᱤᱭᱳ ᱧᱮᱞᱛᱮ? ᱵᱷᱤᱰᱤᱭᱳ ᱡᱩᱛ ᱛᱮᱜᱮ ᱠᱳᱱᱳ ᱥᱤᱠᱠᱷᱚᱱᱤᱭᱚ ᱡᱩᱛ ᱢᱮ ᱥᱟᱱᱛᱟᱲᱤ ᱱᱤᱭᱮ, ᱥᱮ ᱵᱟᱝ ᱟᱢ ᱫᱚ ᱦᱳᱞᱤ ᱠᱷᱮᱞ ᱱᱤᱭᱮ ᱵᱷᱤᱰᱤᱭᱳᱢ ᱡᱩᱛ ᱟᱠᱟᱫ᱾ ᱪᱷᱤ᱾ ছি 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 ছি। ᱱᱚᱣᱟ ᱵᱷᱤᱰᱤᱭᱳ ᱧᱮᱞᱛᱮ ᱵᱟᱲᱟᱭᱟᱢ ᱤᱧ ᱜᱮ ᱞᱟᱡᱟᱣ ᱤᱧ ᱟᱹᱭᱠᱟᱹᱣ ᱮᱫᱟ᱾ ᱪᱷᱤ, ᱦᱳᱞᱤ ᱱᱤᱭᱮ ᱵᱷᱤᱰᱤᱭᱳ, ᱪᱷᱤ ᱪᱷᱤ, ᱱᱚᱣᱟ ᱫᱚ ᱵᱟᱹᱧ ᱟᱥᱟ ᱟᱠᱟᱱ ᱛᱟᱦᱮᱱᱟ᱾ বলেন কি? ᱟᱨ ᱤᱧ ᱢᱟᱧ ᱢᱚᱱᱮᱭᱮᱫ ᱛᱟᱦᱮᱸᱫ ᱱᱩᱭ ᱫᱤᱫᱤ ᱫᱚ ᱦᱳᱞᱤ ᱨᱮᱭᱟᱜ ᱮ ᱵᱤᱨᱳᱫᱷ ᱮᱫᱟ, ᱚᱱᱟ ᱞᱟᱹᱜᱤᱫ ᱦᱳᱞᱤ ᱵᱟᱭ ᱞᱟᱜᱟᱣ ᱦᱚᱪᱚ ᱟᱠᱚ ᱠᱟᱱ᱾ ᱳ ᱵᱟᱵᱟ, ᱯᱚᱨᱮ ᱢᱟᱧ ᱧᱮᱞᱮ ᱠᱟᱱ ᱱᱩᱭ ᱜᱮ ᱟᱡ ᱨᱮᱱ ᱫᱮᱣᱚᱨ ᱥᱚᱸᱜᱮ ᱫᱚᱢᱮ ᱦᱳᱞᱤᱢ ᱠᱷᱮᱞ ᱠᱟᱱ᱾ सब क्या देखना पड़ रहा है? अच्छा है मैं अंधा हूँ। ᱟᱢ ᱡᱟᱢᱟᱭ ᱫᱚ ᱚᱠᱟ ᱠᱟᱱᱟ ᱡᱮ ᱟᱢᱨᱮᱱ ᱫᱮᱣᱚᱨ ᱥᱚᱸᱜᱮ ᱦᱳᱞᱤᱢ ᱠᱷᱮᱞᱳᱱ ᱠᱟᱱᱟ? ᱱᱚᱣᱟ ᱠᱚᱨᱮ ᱜᱷᱟᱥᱟᱣ ᱠᱟᱛᱮ ᱪᱮᱫ ᱚᱵᱚᱥᱛᱟ ᱦᱩᱭᱩᱜ ᱛᱟᱢᱟ? ᱢᱮᱱᱫᱟᱹᱧ, ᱮ ᱱᱟ ᱴᱷᱟᱹᱨᱠᱤ ᱟᱹᱭ ᱢᱟᱹᱭ, ᱟᱢ ᱡᱟᱢᱟᱭ ᱡᱩᱫᱤ ᱧᱮᱞ ᱢᱮᱭᱟ ᱫᱮᱣᱚᱨ ᱥᱚᱸᱜᱮ ᱦᱳᱞᱤᱢ ᱠᱷᱮᱞ ᱠᱟᱱᱟ, ᱛᱟᱦᱞᱮ ᱠᱟᱲᱵᱟ ᱴᱷᱮᱸᱜᱟ ᱛᱮ ᱮᱢᱚᱱᱮ ᱫᱟᱞ ᱢᱮᱭᱟ ᱵᱟᱝ, ᱫᱟᱹᱲ ᱨᱮᱭᱟᱜ ᱨᱟᱥᱛᱟ ᱵᱟᱢ ᱧᱮᱞ ᱧᱟᱢᱟ᱾ ᱪᱷᱤ, ᱛᱷᱚᱲᱟ ᱜᱟᱱ ᱫᱚ ᱞᱟᱡᱟᱜ ᱯᱮ, ᱱᱚᱝᱠᱟᱱᱟᱜ ᱵᱷᱤᱰᱤᱭᱳ ᱯᱮ ᱡᱩᱛ ᱠᱟᱫᱟ᱾ লজ্জা লাগা দরকার, এ খুব দারুণ লজ্জার ব্যাপার। ᱛᱚ ᱡᱟᱭᱦᱳᱠ, ᱱᱩᱠᱩ ᱴᱷᱟᱹᱨᱠᱤᱭᱟᱜ ᱰᱷᱚᱝ ᱧᱮᱞᱛᱮ ᱤᱧᱟᱹᱜ ᱵᱚᱦᱚᱜ ᱟᱨ ᱢᱚᱪᱟ ᱵᱟᱱᱟᱨ ᱜᱮ ᱦᱟᱹᱥᱩ ᱥᱴᱟᱨᱴ ᱠᱤᱫᱤᱧᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱟᱫᱟ, ᱛᱟᱦᱞᱮ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱱᱟᱣᱟ ᱵᱷᱤᱰᱤᱭᱳ ᱡᱚᱛᱚ ᱠᱷᱚᱡ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱱᱮᱠᱥᱴ ᱵᱷᱤᱰᱤᱭᱳ ᱨᱮ᱾ ᱚᱱᱟ ᱛᱚᱛᱚᱠᱷᱚᱱ ᱵᱟᱭ᱾